ᱠᱟᱱᱟ ᱯᱟᱪᱮ ᱩᱱᱤ᱾ Welcome to my new vlog ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚ ᱱᱟᱦᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱥᱟᱹᱫᱷᱩ ᱛᱮᱠᱚ ᱟᱹᱛᱩ ᱜᱮ ᱱᱟᱦᱟᱜ ᱯᱷᱟᱭᱱᱮᱞ ᱰᱮ ᱵᱚᱱ ᱦᱮᱡ ᱟᱠᱟᱱᱟ, ᱯᱷᱟᱭᱱᱮᱞ ᱫᱤᱱ ᱠᱟᱱᱟ᱾ ᱟᱨ ᱛᱮᱦᱮᱧ ᱫᱚ ᱱᱟᱦᱟᱜ 21 ᱛᱟᱹᱨᱤᱠᱷ ᱠᱟᱱᱟ᱾ ᱟᱨ ᱱᱚᱣᱟ ᱫᱚ ᱪᱮᱫ ᱠᱚ ᱢᱮᱱᱟ, ᱥᱟᱨᱡᱚᱢᱰᱤ, ᱦᱳᱭ, ᱥᱟᱨᱡᱚᱢᱰᱤ᱾ ᱪᱤᱠᱟᱹᱛᱮ ᱪᱮ ᱥᱟᱨᱡᱚᱢ ᱠᱚᱢᱟ ᱵᱟᱭ ᱧᱮᱞᱚᱜ ᱠᱟᱱᱟ, ᱞᱮᱠᱤᱱ ᱥᱟᱨᱡᱚᱢᱰᱤ ᱟᱹᱛᱩ ᱠᱟᱱᱟ ᱱᱟᱦᱟᱜ ᱛᱟᱵᱚᱱ᱾ ᱟᱨ ᱫᱮᱞᱟ, ᱯᱷᱟᱭᱱᱮᱞ ᱨᱮᱜᱮ ᱪᱮᱫ ᱞᱮᱠᱟ ᱠᱚ ᱵᱷᱤᱲᱚᱜ ᱠᱟᱱᱟ ᱟᱬᱜᱟᱛ ᱠᱷᱚᱱ, ᱦᱮᱸ ᱪᱮ᱾ ᱦᱚᱲ ᱟᱹᱰᱤ ᱡᱳᱨ ᱠᱚ ᱵᱷᱤᱲ ᱮᱱᱟ᱾ ᱟᱨ ᱢᱤᱫᱴᱟᱝ ᱡᱟᱭᱜᱟᱧ ᱫᱮᱠᱷᱟᱣ ᱟᱯᱮ ᱠᱟᱱᱟ, ᱠᱚᱰᱟ ᱵᱟᱞᱟᱧ ᱫᱮᱠᱷᱟᱣ ᱟᱯᱮ ᱠᱟᱱᱟ, ᱟᱯᱮ ᱢᱤᱫ ᱰᱚᱸᱰᱮᱠ᱾ ᱱᱚᱰᱮ ᱯᱮ ᱱᱳᱴᱤᱥ ᱫᱟᱲᱮᱭᱟᱜᱼᱟ, ᱱᱚᱰᱮ ᱢᱤᱫᱴᱟᱝ ᱠᱩᱲᱤ ᱱᱟᱯᱟᱭ ᱫᱷᱟᱨᱟᱭ ᱦᱟᱴ ᱟᱠᱟᱫ, ᱪᱮᱫ ᱠᱚᱭ ᱦᱟᱴ ᱟᱠᱟᱫᱼᱟ, ᱧᱮᱞᱮ ᱠᱟᱱᱟ ᱯᱮ ᱪᱮ ᱩᱱᱤ? ᱩᱱᱤ ᱯᱮ ᱧᱮᱞᱮ ᱠᱟᱱᱟ, ᱪᱮᱫ ᱠᱚᱰᱟᱭ ᱦᱟᱴ ᱟᱠᱟᱫ? ᱢᱟᱱᱮ ᱢᱚᱱᱮ ᱜᱮᱢ ᱵᱷᱟᱹᱵᱤᱛ ᱜᱚᱫᱟ, ᱤᱧ ᱛᱷᱚᱲᱟᱧ ᱜᱚᱜ ᱩᱛᱟᱹᱨᱮᱭᱟ, ᱚᱱᱮ ᱚᱱᱠᱟ᱾ ᱦᱟᱺᱰᱤ ᱠᱚᱭᱟ ᱯᱚᱨᱵᱚᱲᱚ ᱧᱟᱢᱚᱜ ᱠᱟᱱᱟ, ᱯᱚᱨᱵᱚᱲᱚ ᱦᱟᱺᱰᱤ᱾ ᱡᱟᱦᱟᱸ ᱜᱮ ᱰᱟᱺᱜᱩᱣᱟᱹ ᱠᱩᱲᱤ ᱜᱮᱠᱚ ᱦᱟᱴ ᱠᱟᱜ ᱠᱟᱱᱟ, ᱵᱩᱡᱷᱟᱹᱣ? ᱰᱟᱺᱜᱩᱣᱟᱹ ᱠᱩᱲᱤ ᱦᱟᱴ ᱠᱷᱟᱱ ᱫᱚ ᱯᱩᱨᱟᱹᱢ ᱧᱩᱭᱟ ᱜᱟᱲ ᱜᱟᱲ᱾ ᱜᱟᱲ ᱜᱟᱲᱮᱢ ᱧᱩᱭᱟ ᱰᱟᱺᱜᱩᱣᱟᱹ ᱠᱩᱲᱤ ᱫᱚ᱾ ᱟᱹᱰᱤ ᱟᱠᱚ ᱵᱷᱤᱲ ᱟᱠᱟᱱᱟ᱾ ᱵᱷᱤᱲ ᱠᱚᱫᱚ ᱟᱹᱰᱤ ᱯᱚᱦᱚ ᱠᱚ ᱵᱷᱤᱲ ᱟᱠᱟᱱᱟ᱾ ᱚᱵᱚᱥᱥᱚ ᱯᱷᱟᱭᱱᱮᱞ ᱫᱤᱱ ᱠᱟᱱᱟ ᱪᱮ, ᱟᱨ ᱪᱮᱫ ᱞᱮᱠᱟ ᱠᱩᱲᱤ ᱠᱚ ᱦᱟᱴ ᱟᱠᱟᱫ, ᱰᱟᱺᱜᱩᱣᱟᱹ ᱠᱩᱲᱤ᱾ ᱟᱨ ᱱᱚᱣᱟ ᱯᱮ, ᱱᱚᱜᱼᱚ ᱱᱚᱝᱠᱟ ᱟᱹᱠᱷᱨᱤᱧ ᱵᱤᱡᱽᱱᱮᱥ ᱪᱟᱹᱞᱩ ᱟᱠᱟᱱᱟ, I love you, ᱢᱟᱱᱮ ᱡᱚᱛᱚ ᱠᱚᱜᱮ, ᱟᱫᱚ ᱵᱮᱞᱩᱱ ᱨᱮ ᱚᱞ ᱟᱠᱟᱱᱟ᱾ ᱧᱮᱞᱮ ᱯᱮ ᱪᱮᱫ ᱯᱮᱨᱮᱡ, ᱟᱨ ᱥᱤᱝᱜᱩ ᱛᱮᱠᱚ ᱫᱚ ᱛᱮᱦᱮᱧ ᱫᱚᱠᱚ ᱦᱟᱨᱟᱭᱮᱱᱟ᱾ ᱟᱨ ᱚᱱᱠᱟ ᱵᱷᱤᱰᱤᱭᱳ ᱠᱚᱜᱮᱧ ᱟᱯᱞᱳᱰ ᱵᱟᱲᱟᱭ ᱛᱟᱦᱮᱱ, ᱟᱫᱚ ᱠᱚ ᱦᱟᱨᱟᱭᱮᱱᱟ᱾ ᱦᱮᱸ, ᱢᱮᱱᱟᱜ ᱜᱮᱭᱟ, ᱟᱫᱚ ᱢᱮᱱᱟᱜ ᱜᱮᱭᱟ ᱱᱟᱦᱟᱜ ᱛᱟᱠᱚ, ᱯᱨᱟᱭᱤᱡᱽ ᱨᱮᱫᱚ ᱠᱚ ᱧᱟᱢ ᱟᱠᱟᱫᱼᱟ᱾ ᱟᱫᱚ ᱞᱚᱡᱤᱝ ᱯᱷᱟᱭᱱᱮᱞ ᱠᱚ ᱮᱱᱮᱡᱼᱟ᱾ ᱯᱷᱟᱭᱱᱮᱞ ᱫᱚ ᱵᱟᱝᱟ, ᱦᱟᱱᱠᱩ ᱠᱩᱲᱤ ᱛᱮᱦᱮᱧ ᱫᱚ ᱟᱹᱰᱤ ᱡᱳᱨ ᱠᱚ ᱛᱟᱛᱚᱢ ᱟᱛᱮ ᱠᱚ ᱧᱮᱞᱮᱫᱼᱟ, ᱦᱟᱯᱮ ᱵᱚᱱ ᱫᱮᱠᱷᱟᱣ ᱧᱚᱜ ᱯᱮᱭᱟ᱾ ᱛᱮᱦᱮᱧᱟᱜ ᱵᱷᱤᱲ ᱫᱚ ᱟᱹᱰᱤ ᱡᱳᱨ ᱥᱟᱱᱛᱟᱲ ᱠᱩᱲᱤ ᱠᱚᱠᱚ ᱦᱮᱡ ᱟᱠᱟᱱᱟ ᱡᱟ ᱦᱚᱸ᱾ ᱪᱟᱛᱚᱢ ᱟᱛᱮ ᱠᱚ ᱧᱮᱞᱮᱫᱼᱟ᱾ ᱦᱮᱸ, ᱵᱟᱵᱟ ᱪᱮ᱾ ᱟᱹᱰᱤ ᱠᱚ ᱵᱷᱤᱲ ᱮᱱᱟ, ᱠᱩᱲᱤ ᱦᱚᱸ ᱪᱮᱛᱟᱱ, ᱚᱱᱟ ᱪᱷᱟᱫᱽ ᱪᱮᱛᱟᱱ ᱠᱚ ᱫᱮᱡ ᱥᱟᱭᱮᱱᱟ, ᱪᱷᱟᱫᱽ ᱪᱮᱛᱟᱱ᱾ ᱟᱹᱰᱤ ᱯᱚᱦᱚ ᱠᱚ ᱵᱷᱤᱲ ᱟᱠᱟᱱᱟ, ᱡᱟᱦᱟᱸ ᱪᱮ ᱞᱟᱹᱭ ᱵᱟᱢ ᱫᱟᱲᱮᱭᱟᱜᱼᱟ, ᱯᱷᱟᱭᱱᱮᱞ ᱠᱟᱱᱟ ᱪᱮ᱾ ᱚᱱᱛᱮ ᱯᱮ ᱧᱮᱞᱮᱫ ᱠᱚᱜᱮ ᱪᱮᱛᱟᱱ᱾ ᱟᱫᱷᱟᱨ ᱥᱤᱥᱴᱮᱢ ᱠᱚᱣᱟᱜ ᱯᱷᱟᱭᱱᱮᱞ ᱮᱱᱮᱡ᱾ ᱠᱩᱲᱤ ᱠᱚ ᱦᱤᱡᱩᱜ ᱠᱟᱱ ᱜᱮᱭᱟ ᱱᱚᱛᱮ ᱦᱚᱸ᱾ ᱱᱮᱯᱟᱞᱤ, ᱱᱮᱯᱟᱞᱤ᱾ ᱭᱚᱝᱥᱴᱟᱨ᱾ सुनील मुर्मू, सुनील मुर्मू साथ ही हैं। आप हमारे साथ और काफी सारे दिग्गज हमारे इस क्लब के न्यू फाउंडर और इस टूर्नामेंट और उनके साथ साथ हम लोग ग्रुप पर नहीं, हम लोग भाषणबाजी नहीं करेंगे। ग्रुप पर।